Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱵᱟᱡᱟᱨ ᱜᱚᱰᱟ ᱯᱨᱟᱭᱤᱡᱽ ᱡᱤᱞ ᱡᱚᱢ ᱱᱟᱦᱟᱜ ᱞᱤᱧ ᱦᱮᱡ ᱟᱠᱟᱱᱟ᱾ ᱟᱨ ᱱᱚᱰᱮ ᱫᱚ ᱟᱹᱞᱤᱧ ᱦᱟᱱᱛᱮ ᱠᱷᱚᱱ ᱫᱚ ᱟᱹᱰᱤ ᱡᱤᱞᱤᱧ, ᱡᱟᱦᱟᱸ ᱪᱮ ᱠᱚ ᱢᱮᱱᱟ, 4-5, ᱢᱟᱱᱮ ᱟᱹᱰᱤ ᱡᱤᱞᱤᱧ ᱞᱤᱧ ᱦᱮᱡ ᱟᱠᱟᱱᱟ, ᱢᱟᱱᱮ 50, 60, 70 ᱠᱤᱞᱳᱢᱤᱴᱟᱨ ᱜᱟᱱ ᱱᱟᱦᱟᱜ ᱦᱮᱸ ᱪᱮ᱾ ᱟᱨ ᱵᱩᱨᱩ ᱵᱩᱨᱩ ᱜᱮ, ᱟᱨ ᱟᱹᱰᱤ ᱡᱤᱞᱤᱧ ᱥᱮᱴᱮᱨ ᱦᱩᱭ ᱟᱠᱟᱱᱟ ᱟᱨ ᱡᱚᱢ ᱠᱚ ᱮᱦᱚᱵ ᱟᱠᱟᱱᱟ ᱱᱟᱦᱟᱜ᱾ ᱟᱨ ᱱᱚᱛᱮᱱᱟᱜ ᱠᱷᱚᱵᱚᱨ ᱠᱚᱫᱚ ᱟᱵᱚ ᱥᱮᱫ ᱨᱮᱱ ᱫᱚ ᱯᱟᱞᱮᱱ ᱵᱟᱠᱚ ᱵᱟᱲᱟᱭᱟ ᱱᱟᱦᱟᱜ᱾ ᱟᱫᱚ ᱟᱹᱞᱤᱧ ᱦᱚᱸ ᱡᱚᱴᱟᱣ ᱠᱚᱲᱟᱭ ᱞᱟᱹᱭ ᱟᱹᱫᱤᱧᱟ ᱟᱨ ᱚᱱᱟ ᱫᱟᱭ ᱛᱮᱞᱤᱧ ᱦᱮᱡ ᱟᱠᱟᱱᱟ᱾ ᱟᱨ ᱰᱟᱭᱨᱮᱠᱴ ᱱᱚᱰᱮ ᱩᱛᱟᱹᱨ ᱞᱤᱧ ᱦᱮᱡ ᱟᱠᱟᱱᱟ, ᱪᱤᱠᱟᱹᱛᱮ ᱡᱮ ᱧᱤᱫᱟᱹ ᱫᱷᱟᱨᱟᱭᱮᱱᱟᱞᱤᱧ᱾ ᱟᱨ ᱢᱟᱱᱮ ᱚᱲᱟᱜ ᱠᱷᱚᱱ ᱚᱰᱚᱠ ᱞᱤᱧ ᱞᱮᱴ ᱮᱱᱟ, ᱮᱱᱠᱷᱟᱱ ᱢᱟ ᱱᱚᱛᱮ ᱥᱮᱴᱮᱨ ᱛᱮ ᱟᱹᱰᱤ ᱡᱤᱞᱤᱧ ᱜᱮᱭᱟ ᱪᱮ, ᱮᱱᱠᱷᱟᱱ ᱠᱟᱹᱴᱤᱡ ᱞᱤᱧ ᱧᱤᱫᱟᱹ ᱧᱚᱜ ᱮᱱᱟ, ᱡᱟᱦᱟᱸ ᱪᱮ ᱪᱟᱸᱫᱚ ᱫᱚᱭ ᱰᱩᱵᱩᱡ ᱮᱱᱟ ᱱᱟᱦᱟᱜ ᱛᱟᱵᱚᱱ, ᱧᱮᱞᱮᱫ ᱜᱮᱭᱟ ᱵᱚᱱ᱾ ᱟᱨ ᱯᱨᱟᱭᱤᱡᱽ ᱡᱚᱢ ᱫᱚ ᱪᱟᱹᱞᱩ ᱟᱠᱟᱱᱟ ᱱᱟᱦᱟᱜ, ᱟᱨ ᱫᱮᱞᱟ ᱩᱱᱠᱩ ᱜᱮ ᱱᱟᱦᱟᱜ ᱵᱚᱱ ᱠᱮᱢᱮᱨᱟ ᱵᱟᱲᱟ ᱧᱚᱜ ᱠᱚᱣᱟ ᱪᱮᱫ ᱞᱮᱠᱟ ᱠᱚ ᱡᱚᱢᱮᱜᱼᱟ᱾ ᱟᱨ ᱱᱚᱛᱮ ᱦᱚᱸ ᱯᱩᱨᱟᱹ ᱡᱚᱢ ᱨᱮᱢᱟ ᱯᱩᱨᱟᱹ ᱱᱚᱛᱮ ᱫᱚ ᱵᱩᱨᱩ ᱫᱤᱥᱚᱢ ᱜᱮ ᱱᱟᱦᱟᱜ ᱱᱚᱣᱟ ᱫᱚ, ᱟᱨ ᱱᱚᱣᱟ ᱫᱚ ᱵᱤᱡᱮᱛᱟᱲᱟ ᱵᱞᱚᱠ ᱠᱟᱱᱟ ᱱᱟᱦᱟᱜ ᱛᱟᱵᱚᱱ᱾ ᱟᱨ ᱵᱟᱡᱟᱨ ᱜᱚᱰᱟ, ᱵᱟᱡᱟᱨ ᱜᱚᱰᱟᱧ ᱦᱤᱲᱤᱧᱮᱜᱼᱟ, ᱟᱹᱛᱩ ᱧᱩᱛᱩᱢ ᱦᱚᱸ ᱵᱟᱹᱧ ᱵᱟᱰᱟᱭᱟ, ᱵᱟᱡᱟᱨ ᱜᱚᱰᱟ ᱠᱟᱱᱟ᱾ ᱟᱨ ᱱᱚᱝᱠᱟ ᱠᱚ ᱪᱟᱹᱞᱩ ᱟᱠᱟᱫ ᱱᱟᱦᱟᱜ ᱡᱚᱢ ᱠᱚᱫᱚ ᱛᱟᱵᱚᱱ᱾ ᱟᱨ ᱟᱹᱞᱤᱧ ᱢᱟ ᱯᱮᱲᱟ ᱠᱚᱫᱚ ᱵᱟᱹᱱᱩᱜ ᱠᱚᱣᱟ, ᱟᱫᱚ ᱩᱱᱤ ᱠᱩᱲᱤ ᱚᱠᱚᱭ ᱪᱚᱭ ᱠᱟᱛᱷᱟ ᱠᱟᱫᱟ, ᱩᱱᱤ ᱢᱩᱨᱠᱷᱚ ᱛᱟᱹᱞᱤᱧ, ᱟᱫᱚ ᱩᱱᱤ ᱱᱟᱦᱟᱜ ᱡᱚᱢ ᱦᱚᱪᱚ ᱞᱤᱧ ᱠᱟᱱᱟ᱾ ᱟᱨ ᱵᱷᱤᱰᱤᱭᱳ ᱫᱚᱠᱚ ᱵᱮᱱᱟᱣ ᱦᱚᱪᱚᱣᱟᱜ ᱜᱮᱭᱟ ᱯᱟᱞᱮᱱ, ᱪᱮᱠᱚ ᱫᱟᱵ ᱫᱟᱞᱟ ᱱᱚᱛᱮ ᱫᱚ, ᱤᱧ ᱦᱚᱸ ᱵᱟᱹᱧ ᱵᱟᱰᱟᱭᱟ, ᱤᱱᱟᱹᱜ ᱡᱤᱞᱤᱧ ᱵᱚᱱ ᱦᱮᱡ ᱟᱠᱟᱱ ᱫᱚ ᱯᱟᱪᱮ᱾ ᱟᱨ ᱢᱤᱫ ᱥᱟᱭᱤᱰ ᱨᱮ ᱡᱚᱛᱚ ᱫᱚᱠᱚ ᱫᱚᱦᱚᱭᱟ ᱟᱨ ᱥᱮᱱᱚᱜ ᱠᱟᱱᱟ ᱱᱟᱦᱟᱜ ᱠᱚ, ᱧᱮᱞ ᱤᱫᱤ ᱠᱚᱢᱟ ᱛᱟᱵᱚᱱ ᱦᱮᱸ ᱪᱮ᱾ ᱟᱨ ᱟᱵᱚ ᱢᱟ ᱤᱱᱴᱟᱨᱵᱷᱤᱭᱩ ᱢᱟ ᱵᱟᱵᱚᱱ ᱤᱫᱤ ᱠᱚᱣᱟ, ᱚᱱᱠᱟ ᱤᱱᱴᱟᱨᱵᱷᱤᱭᱩ ᱢᱟ ᱵᱟᱵᱚᱱ ᱤᱫᱤ ᱵᱟᱲᱟᱭᱟ ᱱᱟ, ᱯᱷᱤᱨ ᱵᱷᱤ᱾ ᱟᱨ ᱟᱹᱰᱤ ᱡᱳᱨ ᱠᱚ ᱡᱚᱢᱮᱜᱼᱟ ᱠᱩᱲᱤ ᱜᱤᱫᱽᱨᱟᱹ ᱠᱚ᱾ ᱱᱟᱥᱮᱱᱟᱜ ᱧᱤᱫᱟᱹ ᱧᱚᱜ ᱮᱱᱟ, ᱵᱟᱠᱷᱟᱱ ᱢᱟ ᱴᱷᱤᱠ ᱜᱮᱭᱟ ᱦᱩᱱᱟᱹᱝ᱾ ᱢᱟᱱᱮ ᱱᱚᱛᱮ ᱫᱚ ᱢᱟᱱᱮ ᱪᱷᱤᱴᱤᱭᱟᱹ ᱪᱷᱤᱴᱤᱭᱟᱹ ᱴᱚᱞᱟ ᱠᱟᱱᱟ, ᱪᱷᱤᱴᱤᱭᱟᱹ ᱪᱷᱤᱴᱤᱭᱟᱹ ᱴᱚᱞᱟ, ᱡᱟᱦᱟᱸ ᱪᱮ ᱢᱟᱱᱮ ᱟᱨ ᱟᱨ ᱛᱮᱞᱤᱧ ᱦᱮᱡ ᱟᱠᱟᱱ ᱞᱮᱠᱟᱞᱤᱧ ᱵᱩᱡᱷᱟᱹᱣᱮᱫ ᱛᱟᱦᱮᱱ᱾ ᱵᱮᱲᱮ ᱵᱮᱲᱮ ᱚᱱᱟ ᱵᱩᱨᱩ ᱪᱮᱛᱟᱱ ᱠᱚᱛᱮ ᱚᱱᱠᱟ ᱫᱷᱟᱨᱟ ᱦᱮᱡ ᱯᱟᱲᱟᱜ ᱠᱟᱱᱟ, ᱵᱩᱨᱩ ᱪᱮᱛᱟᱱ ᱪᱮᱛᱟᱱ ᱛᱮᱜᱮ᱾ ᱟᱨ ᱱᱚᱝᱠᱟ ᱱᱟᱦᱟᱜ ᱯᱮᱲᱟ ᱠᱚᱫᱚ ᱡᱚᱢ ᱠᱚᱫᱚ ᱠᱚ ᱪᱟᱹᱞᱩ ᱟᱠᱟᱱ ᱱᱟᱦᱟᱜ ᱛᱟᱵᱚᱱ ᱦᱮᱸ ᱪᱮ᱾ ᱟᱨ ᱢᱮᱠᱥᱤᱢᱟᱢ ᱪᱮᱫ ᱠᱚ ᱢᱮᱱᱟ, ᱵᱷᱤᱲ ᱠᱚᱫᱚ ᱠᱚ ᱵᱷᱤᱲ ᱟᱠᱟᱱ ᱜᱮᱭᱟ ᱛᱟᱵᱚᱱ, ᱞᱮᱠᱤᱱ ᱪᱷᱤᱴᱤᱭᱟᱹ ᱪᱷᱤᱴᱤᱭᱟᱹ ᱴᱚᱞᱟ ᱠᱟᱱᱟ ᱱᱟᱦᱟᱜ᱾ ᱟᱨ ᱟᱹᱛᱩᱧ ᱫᱮᱠᱷᱟᱣ ᱫᱟᱲᱮᱭᱟᱯᱮ ᱪᱮ ᱵᱟᱝᱟ, ᱚᱱᱟ ᱵᱟᱹᱧ ᱵᱟᱰᱟᱭᱟ᱾ ᱱᱤᱛᱚᱜ ᱜᱮ ᱦᱮᱡ ᱮᱱᱟ, ᱮᱱᱠᱷᱟᱱ ᱫᱚ ᱢᱮᱱᱟ ᱰᱟᱭᱨᱮᱠᱴ ᱱᱚᱰᱮ ᱩᱛᱟᱹᱨ ᱦᱮᱡ ᱯᱟᱲᱟᱜᱼᱟ ᱱᱟᱦᱟᱜ, ᱚᱱᱮ ᱚᱱᱠᱟᱭᱮᱱᱟ ᱱᱟᱦᱟᱜ ᱠᱟᱛᱷᱟ᱾ ᱟᱨ ᱵᱟᱠᱷᱟᱱ ᱢᱟ ᱪᱮᱫ ᱦᱚᱸ ᱵᱟᱝ ᱠᱟᱱᱟ᱾ ᱦᱟᱱᱮ ᱦᱟᱱᱛᱮ ᱫᱷᱟᱹᱨᱤᱡ ᱠᱚ ᱡᱚᱢᱮᱜᱼᱟ᱾ ᱟᱫᱚ ᱛᱮᱦᱮᱧ ᱫᱚ ᱱᱟᱦᱟᱜ ᱰᱨᱟᱢᱟ ᱢᱮᱱᱟᱜ ᱛᱟᱵᱚᱱ, ᱦᱮᱸ ᱪᱮ᱾ ᱟᱨ ᱱᱚᱜᱼᱚᱭ ᱱᱚᱝᱠᱟ ᱠᱚ ᱡᱚᱢᱮᱜᱼᱟ᱾ ᱱᱚᱰᱮ ᱱᱟᱦᱟᱜ ᱡᱚᱢ ᱦᱚᱪᱚ ᱞᱤᱧᱟ ᱡᱚᱴᱟᱣ ᱠᱚᱲᱟ, ᱚᱱᱟ ᱵᱟᱹᱧ ᱵᱟᱰᱟᱭᱟ᱾ ᱟᱨ ᱠᱚᱲᱟ ᱠᱚ ᱧᱮᱞᱚᱜ ᱠᱟᱱᱟ ᱢᱮᱠᱥᱤᱢᱟᱢ᱾ ᱛᱟᱦᱮᱸ ᱦᱟᱛᱟᱲᱚᱜ ᱢᱮ ᱵᱟᱠᱷᱟᱱ, ᱦᱮᱸ, ᱚᱱᱛᱮᱧ ᱵᱮᱱᱟᱣ ᱟᱹᱜᱩ ᱠᱚᱣᱟ᱾ ᱦᱮᱸ? ᱪᱮᱫ ᱮᱢ ᱢᱮᱱᱟ? ᱛᱟᱦᱮᱸ ᱦᱟᱛᱟᱲᱚᱜ ᱢᱮ᱾ ᱛᱟᱦᱮᱸ ᱦᱟᱛᱟᱲᱚᱜᱼᱟᱭ ᱱᱩᱭ ᱫᱚ᱾ ᱪᱮᱠᱟᱛᱮ ᱪᱮ ᱟᱹᱞᱤᱧ ᱢᱟ ᱪᱮᱫ ᱦᱚᱸ ᱵᱟᱹᱞᱤᱧ ᱵᱟᱰᱟᱭᱟ ᱪᱮ, ᱮᱱᱠᱷᱟᱱ ᱩᱱᱠᱩ ᱦᱚᱲ ᱞᱤᱧ ᱵᱮᱱᱟᱣ ᱟᱹᱜᱩ ᱧᱚᱜ ᱠᱚᱣᱟ, ᱢᱟᱱᱮ ᱪᱮᱫ ᱵᱷᱤᱰᱤᱭᱳ ᱵᱚᱱ ᱵᱮᱱᱟᱣ ᱟᱹᱜᱩ ᱧᱚᱜᱟ ᱱᱟᱦᱟᱜ᱾ ᱟᱨ ᱵᱩᱨᱩ ᱵᱩᱨᱩ ᱜᱮᱭᱟ ᱜᱚᱴᱟ ᱧᱮᱞᱚᱜ ᱠᱟᱱᱟ, ᱯᱮ ᱧᱮᱞᱮᱜᱼᱟ ᱪᱮ ᱪᱟᱸᱫᱚ ᱰᱩᱵᱩᱡ ᱜᱚᱫ ᱱᱟ, ᱟᱨ ᱡᱟᱦᱟᱸ ᱯᱚᱨᱮ ᱪᱮ ᱠᱮᱢᱮᱨᱟ ᱠᱳᱣᱟᱞᱤᱴᱤ ᱱᱟᱦᱟᱜ ᱤᱱᱟᱹᱜ ᱵᱟᱭ ᱦᱤᱡᱩᱜ ᱪᱚᱝ᱾ ᱟᱫᱚ ᱮᱰᱡᱟᱥᱴ ᱢᱟ ᱛᱟᱵᱚᱱ ᱟᱨ ᱪᱮᱫ ᱦᱚᱸ ᱵᱟᱝ ᱠᱟᱱᱟ ᱢᱟᱲᱟᱝ ᱥᱮᱫ᱾ ᱱᱚᱣᱟ ᱫᱚ ᱱᱟᱦᱟᱜ ᱵᱤᱡᱮᱛᱟᱲᱟ ᱥᱤᱢᱟᱹ ᱠᱟᱱᱟ, ᱵᱤᱡᱮᱛᱟᱲᱟ ᱫᱚ ᱵᱟᱝᱟ, ᱵᱟᱨᱤᱯᱚᱫᱟ ᱥᱟᱭᱤᱰ, ᱵᱟᱨᱤᱯᱚᱫᱟ ᱥᱟᱭᱤᱰ ᱠᱟᱱᱟ ᱱᱟᱦᱟᱜ ᱛᱟᱵᱚᱱ᱾ ᱟᱨ ᱟᱵᱚ ᱥᱮᱫ ᱨᱮᱱ ᱫᱚ ᱠᱷᱚᱵᱚᱨ ᱠᱚᱫᱚ ᱵᱟᱠᱚ ᱵᱟᱰᱟᱭᱟ, ᱱᱚᱰᱮ ᱱᱟᱦᱟᱜ ᱯᱟᱞᱮᱱ ᱫᱚ ᱯᱟᱨᱟ ᱡᱤᱞ ᱡᱚᱢ ᱦᱩᱭᱩᱜ ᱠᱟᱱᱟ᱾ ᱟᱨ ᱟᱹᱞᱤᱧ ᱦᱚᱸ ᱵᱟᱹᱞᱤᱧ ᱵᱟᱰᱟᱭ ᱛᱟᱦᱮᱱ, ᱟᱫᱚ ᱚᱱᱠᱟ ᱜᱮ ᱟᱵᱚ ᱢᱟ ᱵᱟᱭᱳᱰᱟᱴᱟ ᱵᱚᱱ ᱡᱩᱜᱟᱹᱲ ᱜᱚᱫ ᱠᱟᱜᱼᱟ ᱡᱟᱦᱟᱸ ᱞᱮᱠᱟ ᱨᱮᱜᱮ, ᱟᱨ ᱪᱮᱫ ᱦᱚᱸ ᱵᱟᱝ ᱠᱟᱱᱟ᱾ ᱱᱚᱝᱠᱟ ᱱᱟᱦᱟᱜ ᱡᱚᱢ ᱠᱚᱫᱚ ᱯᱩᱨᱟᱹ ᱪᱷᱩᱴᱟᱹᱣ ᱠᱟᱱᱟ ᱠᱚ ᱱᱟᱦᱟᱜ ᱛᱟᱵᱚᱱ᱾ ᱟᱨ ᱰᱨᱟᱢᱟ ᱫᱚ ᱱᱟᱦᱟᱜ ᱚᱸᱰᱮ ᱦᱩᱭᱩᱜᱼᱟ᱾ ᱟᱨ ᱪᱮᱫ ᱪᱚ ᱱᱟᱦᱟᱜ ᱰᱨᱟᱢᱟ ᱫᱚᱠᱚ ᱟᱹᱜᱩ ᱟᱠᱟᱫ, ᱞᱚᱝ ᱰᱨᱟᱢᱟ ᱜᱮ᱾ ᱟᱫᱚ ᱴᱤᱠᱤᱴ ᱠᱚᱨᱮ ᱚᱸᱰᱮ ᱧᱮᱞᱟ 50 ᱴᱟᱠᱟ ᱫᱚ ᱵᱟᱝᱟ, 70 ᱴᱟᱠᱟ ᱫᱷᱟᱹᱨᱛᱤ ᱟᱭᱳ ᱠᱚᱞᱮ ᱨᱮ᱾ ᱟᱫᱚ ᱱᱚᱛᱮ ᱫᱚ ᱯᱟᱞᱮᱱ ᱟᱹᱰᱤ ᱫᱷᱟᱢᱟᱞ ᱫᱷᱟᱨᱟ ᱜᱮ᱾ ᱟᱫᱚ ᱥᱴᱮᱡᱽ ᱡᱩᱫᱤ ᱞᱚᱝ ᱰᱨᱟᱢᱟ ᱠᱚ ᱵᱮᱱᱟᱣᱮᱫᱼᱟ, ᱦᱮᱸ ᱪᱮ, ᱞᱚᱝ ᱰᱨᱟᱢᱟ ᱦᱩᱭᱩᱜᱼᱟ, ᱮᱱᱠᱷᱟᱱ ᱥᱴᱮᱡᱽ ᱯᱮ ᱧᱮᱞᱮᱫᱼᱟ ᱪᱮ ᱦᱩᱰᱤᱧ ᱫᱷᱟᱨᱟ ᱜᱮᱭᱟ ᱪᱮ, ᱡᱟᱦᱟᱸ ᱪᱮ ᱞᱚᱝ ᱰᱨᱟᱢᱟ ᱦᱤᱥᱟᱹᱵ ᱫᱚ ᱥᱴᱮᱡᱽ ᱫᱚ ᱵᱟᱭ ᱥᱚᱵᱷᱟ ᱠᱟᱱᱟ ᱱᱟᱦᱟᱜ ᱚᱱᱠᱟ ᱫᱷᱟᱨᱟ᱾ ᱟᱨ ᱫᱮᱞᱟ ᱱᱚᱝᱠᱟ ᱜᱮᱵᱚᱱ ᱠᱮᱢᱮᱨᱟ ᱤᱫᱤ ᱠᱚᱣᱟ, ᱡᱚᱛᱚ ᱠᱚᱧ ᱫᱮᱠᱷᱟᱣ ᱧᱚᱜ ᱟᱯᱮᱭᱟ᱾ ᱟᱨ ᱛᱮᱦᱮᱧ ᱫᱚ ᱱᱟᱦᱟᱜ ᱥᱩᱨ ᱫᱷᱟᱨᱟ ᱠᱷᱚᱱ ᱦᱚᱸᱧ ᱠᱮᱢᱮᱨᱟ ᱠᱚᱣᱟ᱾ ᱱᱚᱝᱠᱟ ᱱᱟᱦᱟᱜ ᱡᱚᱢ ᱠᱚᱫᱚ ᱯᱩᱨᱟᱹ ᱪᱷᱩᱴᱟᱹᱣ ᱠᱟᱱᱟ ᱠᱚ ᱱᱟᱦᱟᱜ ᱠᱚᱲᱟ ᱠᱚᱫᱚ᱾ ᱠᱩᱲᱤ ᱜᱤᱫᱽᱨᱟᱹ ᱠᱚᱦᱚᱸ ᱡᱚᱛᱚ ᱞᱮᱠᱟ ᱜᱮ, ᱡᱚᱛᱚ ᱞᱮᱠᱟ᱾ ᱟᱨ ᱛᱤᱱ ᱠᱷᱚᱱ ᱡᱚᱢ ᱠᱚ ᱮᱦᱚᱵ ᱠᱟᱜᱼᱟ, ᱚᱱᱟ ᱢᱟ ᱵᱟᱵᱚᱱ ᱵᱟᱰᱟᱭᱟ, ᱞᱮᱠᱤᱱ ᱟᱹᱞᱤᱧ ᱞᱤᱧ ᱦᱮᱡ ᱮᱱᱟ ᱡᱟᱦᱟᱸ ᱞᱮᱠᱟ, ᱚᱱᱠᱟ ᱜᱮ ᱱᱟᱦᱟᱜ ᱨᱮᱠᱚᱨᱰᱤᱝ ᱫᱚᱞᱤᱧ ᱮᱦᱚᱵ ᱠᱮᱜᱼᱟ᱾ ᱜᱟᱹᱰᱤ ᱞᱤᱧ ᱫᱚᱦᱚ ᱦᱚᱴᱚ ᱠᱟᱫᱟ ᱪᱟᱸᱰᱮᱭᱟ, ᱵᱟᱠᱷᱟᱱ ᱪᱮᱫ ᱞᱮᱠᱟ ᱨᱮ ᱪᱮ ᱤᱱᱟᱹᱜ ᱡᱤᱞᱤᱧ ᱠᱷᱚᱱᱮᱢ ᱦᱮᱡ ᱠᱚᱜᱼᱟ ᱡᱩᱫᱤ ᱟᱨ ᱵᱟᱢ ᱨᱮᱠᱚᱨᱰᱤᱝ ᱫᱟᱲᱮᱭᱟᱜᱼᱟ, ᱟᱹᱰᱤ ᱫᱩᱠ ᱵᱩᱡᱷᱟᱹᱜᱼᱟ᱾ ᱚᱥᱚᱞ ᱚᱱᱟ ᱡᱚᱲᱤᱭᱟ ᱨᱮᱞᱤᱧ ᱪᱟᱞᱟᱣ ᱞᱮᱱᱟ, ᱱᱚᱝᱠᱟ ᱜᱮ ᱱᱚᱣᱟ ᱵᱤᱡᱮᱛᱟᱲᱟ ᱵᱞᱚᱠ ᱜᱮᱞᱤᱧ ᱦᱮᱡ ᱞᱮᱱᱟ᱾ ᱟᱨ ᱤᱱᱟᱹ ᱵᱮᱲᱟ ᱦᱚᱸ ᱨᱮᱠᱚᱨᱰᱤᱝ ᱵᱟᱹᱞᱤᱧ ᱫᱟᱲᱮᱭᱟᱫᱟ, ᱮᱱᱠᱷᱟᱱ ᱫᱚ ᱟᱹᱰᱤ ᱫᱩᱠ ᱤᱧ ᱵᱩᱡᱷᱟᱹᱣ ᱠᱮᱜᱼᱟ, ᱪᱮ ᱵᱟᱝᱟ ᱟᱹᱰᱤ ᱡᱳᱨᱤᱧ ᱪᱤᱱᱛᱟᱹᱭᱮᱱᱟ, ᱪᱮ ᱵᱟᱝ ᱤᱱᱟᱹᱜ ᱡᱤᱞᱤᱧ ᱥᱮᱱ ᱵᱟᱲᱟ ᱠᱟᱱᱟ, ᱫᱤᱱᱚ ᱨᱟᱛᱤ ᱦᱟᱱᱛᱮ ᱱᱟᱛᱮ ᱥᱮᱱ ᱵᱟᱲᱟ ᱠᱟᱱᱟ, ᱡᱟᱦᱟᱸ ᱯᱷᱚᱲᱚ ᱨᱮ ᱪᱮ ᱚᱱᱮ ᱚᱱᱠᱟ ᱟᱨ ᱵᱟᱢ ᱨᱮᱠᱚᱨᱰᱤᱝ ᱫᱟᱲᱮᱭᱟᱜᱼᱟ, ᱮᱱᱠᱷᱟᱱ ᱢᱟ ᱟᱹᱲᱤᱥ ᱜᱮᱢ ᱵᱩᱡᱷᱟᱹᱣᱟ ᱪᱮ᱾ ᱟᱨ ᱯᱩᱨᱟᱹ ᱯᱷᱟᱥᱴ ᱠᱷᱚᱱ ᱢᱩᱪᱟᱹᱫ ᱦᱟᱹᱧ ᱫᱮᱠᱷᱟᱣ ᱟᱯᱮ ᱠᱟᱱᱟ ᱛᱟᱵᱚᱱ, ᱦᱮᱸ ᱪᱮ, ᱦᱚᱲ ᱠᱚ᱾ ᱟᱨ ᱰᱨᱳᱱ ᱠᱚ ᱛᱟᱦᱮᱱ ᱠᱷᱟᱱ ᱢᱟ ᱦᱩᱱᱟᱹᱝ ᱯᱟᱪᱮ ᱪᱚ ᱟᱨᱦᱚᱸ ᱱᱟᱯᱟᱭ ᱫᱷᱟᱨᱟ ᱵᱚᱱ ᱠᱮᱢᱮᱨᱟ ᱠᱚᱣᱟ᱾ ᱡᱚᱢ ᱵᱟᱲᱟ ᱠᱟᱛᱮ ᱠᱚ ᱫᱩᱲᱩᱵ ᱵᱟᱲᱟ ᱟᱠᱟᱱᱟ᱾ ᱟᱫᱚ ᱟᱵᱚ ᱥᱮᱫ ᱨᱮᱱ ᱦᱚᱲ ᱠᱚᱫᱚ ᱯᱟᱞᱮᱱ ᱦᱟᱸᱜ ᱟᱹᱞᱤᱧ ᱜᱮ ᱚᱱᱠᱟ ᱫᱷᱟᱨᱟ᱾ ᱵᱟᱡᱟᱨ ᱜᱚᱰᱟ, ᱵᱟᱡᱟᱨ ᱜᱚᱰᱟ ᱠᱟᱱᱟ ᱦᱟᱸᱜ᱾ ᱵᱟᱡᱟᱨ ᱢᱟ ᱵᱟᱝ ᱠᱟᱱᱟ, ᱞᱮᱠᱤᱱ ᱵᱟᱡᱟᱨ ᱜᱚᱰᱟ ᱠᱚ ᱧᱩᱛᱩᱢ ᱟᱠᱟᱱ ᱦᱟᱸᱜ᱾ ᱟᱪᱪᱷᱟ᱾ ᱵᱟᱡᱟᱨ ᱜᱚᱰᱟ ᱦᱮᱡ ᱟᱠᱟᱱᱟ᱾ ᱟᱨ ᱧᱤᱫᱟᱹ ᱧᱚᱜ ᱮᱱᱟ ᱪᱮ ᱠᱮᱢᱨᱟ ᱤᱱᱟᱹᱜ ᱪᱮᱦᱨᱟ ᱵᱟᱭ ᱧᱮᱞᱚᱜ ᱠᱟᱱᱟ ᱛᱟᱵᱚᱱ᱾ ᱚᱱᱟᱨᱮ ᱟᱬᱜᱟᱛ ᱨᱮ ᱩᱱᱤᱧ ᱢᱮᱛᱟᱭ ᱠᱟᱱ ᱜᱮᱭᱟ, ᱟᱬᱜᱟᱛ ᱨᱮᱞᱟᱝ ᱪᱟᱞᱟᱜᱼᱟ, ᱞᱮᱠᱤᱱ ᱵᱟᱝ ᱜᱮ, ᱩᱱᱤ ᱫᱚᱭ ᱵᱟᱝ ᱟᱫᱟ᱾ ᱢᱮᱱᱟᱭ ᱵᱟᱝᱟ, 3ᱴᱟ ᱞᱮᱠᱟᱞᱤᱧ, ᱢᱟᱱᱮ 3ᱴᱟ ᱞᱮᱠᱟ ᱚᱰᱚᱠ ᱨᱮᱭᱟᱜ ᱛᱟᱦᱮᱸ ᱠᱟᱱᱟ, ᱞᱮᱠᱤᱱ ᱩᱱᱤ ᱫᱚ 3ᱴᱟ ᱨᱮᱫᱚ ᱵᱟᱝ ᱜᱮ, 4ᱴᱟ ᱨᱮ ᱚᱰᱚᱠ ᱟᱠᱟᱱᱟᱞᱤᱧ᱾ ᱟᱨ ᱱᱚᱛᱮ ᱠᱷᱚᱱ ᱜᱮ ᱢᱟᱱᱮ ᱪᱟᱸᱫᱚ ᱦᱟᱹᱥᱩᱨ ᱮᱱᱟᱭ ᱟᱨ ᱧᱤᱫᱟᱹᱭᱮᱱᱟ᱾ ᱠᱷᱟᱱ ᱢᱟ ᱟᱹᱰᱤ ᱢᱩᱥᱠᱤᱞᱮᱢ ᱵᱩᱡᱷᱟᱹᱣᱟ᱾ ᱡᱚᱢ ᱵᱟᱲᱟ ᱠᱟᱛᱮ ᱠᱚ ᱫᱩᱲᱩᱵ ᱵᱟᱲᱟ ᱟᱠᱟᱱᱟ ᱯᱟᱞᱮᱱ ᱯᱮᱲᱟ ᱠᱩᱲᱤ ᱠᱚ᱾ ᱪᱮ ᱵᱟᱝᱟ ᱵᱟᱵᱚᱱ ᱵᱟᱰᱟᱭᱟ ᱚᱱᱠᱟ ᱫᱷᱟᱨᱟ᱾ ᱱᱚᱛᱮ ᱢᱟ ᱟᱹᱰᱤ ᱱᱩᱠᱩ ᱚᱲᱟᱜ ᱨᱮᱱ ᱯᱟᱞᱮᱱ ᱯᱮᱲᱟ ᱫᱚ ᱡᱟᱹᱥᱛᱤ ᱠᱚ ᱦᱮᱡ ᱟᱠᱟᱱᱟ ᱭᱟ, ᱡᱟᱦᱟᱸ ᱪᱮ ᱧᱮᱞ ᱫᱟᱲᱮᱭᱟᱠᱚ ᱠᱟᱱ ᱜᱮᱭᱟ ᱵᱚᱱ, ᱯᱩᱨᱟᱹ ᱥᱩᱨ ᱥᱩᱨ ᱠᱚ ᱫᱩᱲᱩᱵ ᱟᱠᱟᱱᱟ ᱱᱟᱦᱟᱜ᱾ ᱚᱱᱟ ᱠᱚ ᱱᱚᱰᱮᱱ ᱠᱚᱜᱮ ᱯᱮᱲᱟ ᱫᱚ ᱡᱟᱹᱥᱛᱤ ᱫᱷᱟᱨᱟ ᱟᱹᱰᱤ ᱱᱟᱯᱟᱭ ᱠᱚ ᱫᱩᱲᱩᱵ ᱟᱠᱟᱱᱟ᱾ ᱛᱟᱵᱚᱱ ᱞᱚᱝ ᱰᱨᱟᱢᱟ ᱦᱩᱭᱩᱜᱼᱟ᱾ ᱟᱨ ᱟᱹᱞᱤᱧ ᱫᱚ ᱱᱟᱦᱟᱜ ᱱᱤᱛ ᱫᱟᱠᱟ ᱡᱚᱢ ᱱᱟᱦᱟᱜ ᱡᱩᱜᱟᱹᱲᱮᱜᱼᱟ᱾ ᱟᱫᱚ ᱢᱮᱱᱟ ᱠᱚᱞᱟᱹᱧ ᱠᱟᱱᱟ, ᱦᱤᱡᱩᱜ ᱢᱮ, ᱛᱤᱨᱮᱢ ᱦᱤᱡᱩᱜ ᱠᱟᱱᱟ, ᱦᱮᱸ ᱪᱮ? ᱟᱨ ᱟᱵᱚ ᱦᱟᱭ ᱵᱷᱤᱰᱤᱭᱳ ᱟᱹᱨᱤ ᱵᱮᱱᱟᱣ ᱵᱷᱳᱨ ᱫᱚ ᱵᱟᱹᱧ ᱡᱚᱢ ᱜᱚᱫᱟ ᱵᱚᱨᱚᱝ᱾ ᱟᱨ ᱵᱟᱠᱷᱟᱱ ᱤᱱᱟᱹ ᱡᱤᱞᱤᱧ ᱦᱮᱡ ᱟᱠᱟᱱᱟ, ᱢᱟᱱᱮ ᱵᱮᱡᱟᱨᱤᱧ ᱵᱮᱱᱟᱣᱟ ᱪᱮ ᱵᱟᱝᱟ, ᱚᱱᱠᱟ ᱫᱷᱟᱨᱟ᱾ ᱟᱨ ᱦᱚᱲ ᱠᱚᱫᱚ ᱯᱩᱨᱟᱹ ᱠᱚ ᱵᱷᱤᱲ ᱟᱠᱟᱱᱟ᱾ ᱱᱚᱛᱮ ᱦᱚᱸ ᱵᱟᱨᱤᱯᱚᱫᱟ ᱥᱟᱭᱤᱰ ᱠᱟᱱᱟ ᱱᱟᱦᱟᱜ ᱛᱟᱵᱚᱱ, ᱵᱟᱰᱟᱭ ᱠᱟᱜ ᱢᱟ, ᱵᱟᱨᱤᱯᱚᱫᱟ, ᱵᱤᱥᱩᱭ, ᱢᱟᱱᱮ ᱵᱤᱡᱮᱛᱟᱲᱟ ᱵᱞᱚᱠ ᱜᱮ, ᱵᱤᱡᱮᱛᱟᱲᱟ ᱥᱤᱢᱟᱹ, ᱢᱟᱱᱮ ᱵᱞᱚᱠ ᱥᱤᱢᱟᱹ᱾ ᱱᱤᱛᱚᱜ ᱱᱟᱦᱟᱜ ᱯᱮᱲᱟ ᱠᱚᱫᱚ ᱠᱚ ᱦᱮᱡ ᱤᱫᱤᱜ ᱠᱟᱱ ᱜᱮᱭᱟ, ᱢᱟᱱᱮ ᱡᱤᱞᱤᱧ ᱯᱮᱲᱟ ᱠᱚ ᱱᱟᱦᱟᱜ ᱛᱟᱵᱚᱱ, ᱟᱨ ᱱᱩᱠᱩ ᱠᱚᱫᱚ ᱡᱚᱢ ᱠᱚ ᱮᱦᱚᱵ ᱟᱠᱟᱫ᱾ ᱟᱨᱮ, ᱟᱞᱮ ᱚᱠᱟ ᱥᱠᱩᱞ ᱠᱚᱨᱮᱱ ᱜᱤᱫᱽᱨᱟᱹ ᱠᱚ, ᱢᱟᱱᱮ ᱥᱠᱩᱞ ᱠᱚᱨᱮᱧ ᱴᱷᱤᱠᱟᱹ ᱟᱠᱟᱫ ᱠᱚ ᱞᱮᱠᱟᱧ ᱵᱩᱡᱷᱟᱹᱣᱮᱫᱼᱟ ᱡᱮ᱾ ᱟᱨ ᱥᱠᱩᱞ ᱠᱚᱨᱮ, ᱡᱟᱦᱟᱸ ᱡᱮ ᱥᱠᱩᱞ ᱠᱚᱨᱮᱱ ᱜᱤᱫᱽᱨᱟᱹ ᱱᱚᱛᱮ ᱠᱚᱱᱟᱨ ᱠᱚᱨᱮ ᱚᱞᱚᱜ ᱥᱚᱢᱚᱭ ᱚᱱᱠᱟ ᱠᱚ, ᱪᱮᱫ ᱠᱚ ᱢᱮᱱᱟ, ᱚᱱᱠᱟ ᱠᱚ ᱧᱮᱞᱮᱫ ᱠᱚᱣᱟᱧ ᱠᱚᱱᱟᱨ ᱠᱚᱨᱮᱱ ᱜᱤᱫᱽᱨᱟᱹ, ᱢᱟᱱᱮ ᱚᱱᱛᱮ ᱨᱮᱠᱚ ᱚᱞᱚᱜ ᱛᱟᱦᱮᱱ᱾ ᱟᱨ ᱱᱚᱛᱮᱱ ᱠᱚᱫᱚ ᱚᱱᱛᱮ ᱜᱮ ᱟᱹᱰᱤ ᱡᱳᱨ ᱠᱚ ᱚᱞᱚᱜᱼᱟ, ᱵᱩᱨᱩ ᱫᱤᱥᱚᱢ ᱦᱚᱲ ᱫᱚ, ᱢᱚᱛᱞᱚᱵ ᱡᱤᱞᱤᱧ ᱡᱤᱞᱤᱧ ᱨᱮᱠᱚ ᱯᱟᱲᱦᱟᱜᱼᱟ᱾ ᱟᱫᱚ ᱵᱚᱱ ᱵᱷᱟᱹᱵᱤᱛᱟ ᱪᱮ ᱵᱟᱝᱟ ᱚᱱᱠᱟ ᱵᱟᱠᱚ ᱯᱟᱲᱦᱟᱣ ᱠᱚᱣᱟ, ᱚᱱᱠᱟ ᱫᱚ ᱵᱟᱝᱟ᱾ ᱱᱟᱯᱟᱭ ᱱᱟᱯᱟᱭ ᱡᱟᱭᱜᱟ ᱠᱚ ᱪᱟᱞᱟᱣ ᱠᱚᱜᱼᱟ, ᱱᱟᱯᱟᱭ ᱱᱟᱯᱟᱭ ᱡᱟᱭᱜᱟ ᱨᱮᱠᱚ ᱯᱟᱲᱦᱟᱣ ᱠᱚᱜᱼᱟ᱾ ᱟᱵᱚ ᱠᱚᱫᱚ ᱚᱱᱟ ᱫᱚ ᱵᱟᱵᱚᱱ ᱩᱭᱦᱟᱹᱨ ᱛᱟᱦᱮᱱ᱾ ᱤᱧ ᱦᱚᱸ ᱵᱟᱹᱧ ᱩᱭᱦᱟᱹᱨ ᱛᱟᱦᱮᱱ ᱪᱮ ᱵᱟᱝ ᱱᱚᱝᱠᱟᱱ ᱡᱟᱭᱜᱟ ᱨᱤᱧ ᱯᱟᱲᱦᱟᱜ ᱛᱟᱦᱮᱱ, ᱵᱩᱡᱷᱟᱹᱣ ᱪᱮ? ᱫᱟᱨᱮ ᱥᱩᱨ, ᱫᱟᱨᱮ ᱥᱩᱨ᱾ ᱟᱨ ᱡᱚᱢ ᱠᱚᱨᱮ ᱯᱩᱨᱟᱹ ᱵᱤᱡᱤ ᱢᱮᱱᱟᱜ ᱠᱚᱣᱟ᱾ ᱱᱤᱛᱚᱜ ᱢᱟ ᱧᱤᱫᱟᱹ ᱤᱫᱤᱭᱮᱱᱟ ᱱᱟᱦᱟᱜ ᱛᱟᱵᱚᱱ᱾ ᱟᱨ ᱱᱤᱡᱮ ᱫᱚ ᱱᱟᱦᱟᱜ ᱯᱷᱮᱥ ᱫᱚ ᱤᱱᱟᱹᱜ ᱫᱚ ᱵᱟᱹᱧ ᱫᱮᱠᱷᱟᱣ ᱞᱮᱱᱟ, ᱪᱮᱠᱟᱛᱮ ᱪᱮ ᱤᱧ ᱵᱷᱟᱹᱵᱤᱛᱟ ᱪᱮ ᱵᱟᱝ ᱵᱮᱥ ᱫᱷᱟᱨᱟᱧ ᱫᱮᱠᱷᱟᱣ ᱟᱯᱮᱭᱟ ᱦᱚᱲ ᱠᱚ ᱪᱮᱫ ᱞᱮᱠᱟ ᱠᱚ ᱡᱚᱢᱮᱜᱼᱟ ᱱᱟᱦᱟᱜ᱾ ᱡᱚᱢ ᱧᱚᱜᱟ ᱫᱟᱠᱟ ᱱᱚᱰᱮ ᱡᱚᱢ ᱧᱚᱜ ᱯᱟᱲᱟᱜᱼᱟ ᱠᱚᱢ ᱫᱷᱟᱨᱟ᱾ ᱟᱨ ᱤᱱᱟᱹᱜ ᱡᱤᱞᱤᱧ ᱠᱷᱚᱱ ᱦᱮᱡ ᱟᱠᱟᱱᱟ, ᱫᱟᱠᱟ ᱡᱚᱢ ᱦᱚᱪᱚᱧ ᱠᱟᱱᱟ, ᱦᱤᱡᱩᱜ ᱢᱮ, ᱦᱤᱡᱩᱜ ᱢᱮ ᱱᱚᱰᱮ ᱱᱟᱦᱟᱜ᱾ ᱟᱨ ᱦᱟᱯᱮ, ᱦᱟᱯᱮ, ᱥᱴᱟᱨᱴᱤᱝ ᱦᱟᱛᱟᱲ ᱠᱟᱹᱧ, ᱫᱩᱲᱩᱵ ᱦᱟᱛᱟᱲᱚᱜᱼᱟ, ᱫᱩᱲᱩᱵ ᱦᱟᱛᱟᱲ ᱢᱮ, ᱢᱤᱫ ᱥᱟᱭᱤᱰ ᱟᱲᱟᱜ ᱧᱚᱜᱟᱹᱧ ᱢᱮ, ᱪᱮ᱾ ᱟᱨ ᱱᱚᱰᱮ ᱱᱟᱦᱟᱜ ᱞᱤᱧ ᱡᱚᱢ ᱧᱚᱜᱟ ᱟᱨ ᱵᱮᱱᱟᱣ ᱟᱵᱚᱱ ᱵᱷᱤᱰᱤᱭᱳ, ᱦᱮᱸ ᱪᱮ᱾ ᱯᱩᱨᱟᱹ ᱵᱚᱱ ᱵᱮᱱᱟᱣᱟ ᱫᱷᱟᱢᱟᱞ ᱫᱷᱟᱢᱟᱞ, ᱦᱟᱱᱛᱮ ᱦᱚᱸ ᱠᱚ ᱦᱚᱲ ᱠᱚ ᱢᱮᱱᱟᱜ ᱠᱚᱣᱟ, ᱱᱟᱛᱮ ᱦᱚᱸ ᱦᱚᱲ ᱠᱚ᱾ ᱱᱤᱛᱚᱜ ᱫᱚ ᱡᱚᱢ ᱫᱩᱲᱩᱵ ᱦᱩᱭ ᱟᱠᱟᱱᱟ ᱱᱟᱦᱟᱜ᱾ ᱤᱱᱟᱹᱜ ᱡᱤᱞᱤᱧ ᱠᱷᱚᱱ ᱦᱮᱡ ᱟᱛᱮᱫ ᱚᱴᱟᱝᱚᱜ ᱠᱟᱱᱟ, ᱦᱳᱭ, ᱱᱚᱜᱼᱚ ᱱᱚᱝᱠᱟ ᱱᱟᱦᱟᱜ᱾ ᱟᱨ ᱡᱚᱢ ᱵᱟᱲᱟ ᱠᱟᱛᱮᱫ ᱩᱱᱠᱩ ᱠᱚᱫᱚ ᱠᱚ ᱛᱤᱸᱜᱩ ᱵᱟᱲᱟ ᱟᱠᱟᱱᱟ᱾ ᱟᱨ ᱡᱚᱢ ᱦᱩᱭ ᱠᱮᱜᱼᱟ ᱵᱚᱱ ᱯᱚᱨᱮ ᱵᱷᱤᱰᱤᱭᱳ ᱟᱨ ᱚᱱᱟ ᱵᱚᱱ ᱵᱮᱱᱟᱣᱟ ᱪᱮ, ᱚᱱᱠᱟ ᱫᱷᱟᱨᱟ᱾ ᱯᱩᱨᱟᱹ ᱰᱨᱟᱢᱟ ᱜᱮ ᱦᱩᱭᱩᱜᱼᱟ ᱱᱚᱛᱮ ᱫᱚ ᱛᱟᱵᱚᱱ᱾ ᱱᱚᱛᱮ ᱫᱚ ᱞᱟᱜᱽᱲᱮ ᱮᱱᱮᱡ ᱠᱚᱫᱚ ᱵᱟᱭ ᱦᱩᱭᱩᱜᱼᱟ, ᱟᱫᱚ ᱰᱨᱟᱢᱟ ᱨᱮᱜᱮ ᱪᱮᱫ ᱞᱮᱠᱟ ᱱᱟᱜ ᱠᱚ ᱵᱷᱤᱲ ᱟᱠᱟᱱᱟ᱾ ᱢᱤᱫ ᱰᱚᱸᱰᱮᱠ ᱫᱷᱟᱹᱨᱤᱡ ᱜᱮ ᱱᱟᱜ ᱵᱚᱱ ᱛᱟᱦᱮᱱᱟ, ᱡᱟᱹᱥᱛᱤ ᱜᱷᱟᱹᱲᱤᱡ ᱫᱚ ᱵᱟᱝᱟ᱾ ᱯᱩᱨᱟᱹ ᱧᱤᱫᱟᱹ ᱧᱚᱜ ᱮᱱᱟ, ᱟᱫᱚ ᱞᱤᱧ ᱨᱩᱣᱟᱹᱲᱟ ᱱᱟᱦᱟᱜ᱾ ᱱᱚᱰᱮ ᱫᱚ ᱱᱟᱦᱟᱜ ᱯᱩᱨᱟᱹ ᱵᱷᱤᱲ ᱱᱟᱦᱟᱜ ᱛᱟᱵᱚᱱ, ᱵᱷᱤᱲ ᱟᱠᱟᱱᱟ ᱠᱚ, ᱴᱤᱠᱤᱴ ᱵᱟᱲᱟᱭᱟ ᱠᱚ ᱱᱟᱦᱟᱜ ᱠᱚ, ᱟᱨ ᱟᱵᱚ ᱢᱟᱵᱚᱱ ᱫᱟᱬᱟ ᱵᱟᱲᱟᱭ᱾ ᱵᱷᱤᱲ ᱟᱠᱟᱱᱟ ᱴᱤᱠᱤᱴ ᱞᱟᱹᱜᱤᱫ᱾ ᱱᱚᱛᱮ ᱫᱚ ᱰᱨᱟᱢᱟ ᱜᱮ ᱚᱱᱞᱤ, ᱢᱟᱱᱮ ᱰᱨᱟᱢᱟ ᱨᱟᱹᱥᱠᱟᱹ ᱠᱚᱜᱮ ᱛᱟᱠᱚ ᱢᱮᱱᱟᱜᱼᱟ ᱱᱟᱦᱟᱜ ᱛᱟᱵᱚᱱ᱾ ᱟᱹᱰᱤ ᱛᱷᱮᱫ ᱡᱟᱭᱜᱟ ᱱᱚᱛᱮᱧ ᱦᱮᱡ ᱵᱟᱲᱟ ᱧᱚᱜ ᱟᱠᱟᱱᱟ᱾ ᱵᱤᱡᱮᱛᱟᱲᱟ ᱵᱞᱚᱠ, ᱵᱤᱥᱩᱭ ᱵᱞᱚᱠ ᱪᱮ ᱪᱮᱫ ᱞᱮᱠᱟ ᱢᱮᱱᱟᱜᱼᱟ, ᱩᱱᱟᱹᱜ ᱢᱟ ᱱᱟᱦᱟᱜ ᱵᱟᱹᱧ ᱵᱟᱲᱟᱭᱟ, ᱞᱮᱠᱤᱱ ᱯᱩᱨᱟᱹ ᱠᱚ ᱰᱨᱟᱢᱟ ᱯᱨᱚᱛᱤ ᱵᱚᱦᱩᱛ ᱤᱱᱴᱟᱨᱮᱥᱴ ᱛᱟᱠᱚ ᱢᱮᱱᱟᱜᱼᱟ ᱱᱚᱛᱮᱱ ᱠᱚᱫᱚ ᱱᱟᱦᱟᱜ, ᱦᱮᱸ ᱪᱮ᱾ ᱟᱨ ᱱᱚᱣᱟ ᱠᱚᱨᱮ ᱞᱟᱹᱰᱩ ᱠᱚᱠᱚ ᱦᱟᱴ ᱵᱟᱲᱟ ᱟᱠᱟᱫ ᱜᱮᱭᱟ᱾ ᱟᱫᱚ ᱱᱟᱦᱟᱜ ᱵᱩᱨᱩ ᱫᱤᱥᱚᱢ ᱠᱟᱱᱟ ᱛᱟᱵᱚᱱ, ᱦᱮᱸ ᱪᱮ᱾ ᱟᱨ ᱟᱭᱤᱥᱠᱨᱤᱢ ᱠᱚᱠᱚ ᱵᱮᱯᱟᱨ ᱠᱟᱱ ᱜᱮᱭᱟ ᱱᱟᱦᱟᱜ᱾ ᱱᱚᱣᱟ ᱫᱚ ᱱᱟᱦᱟᱜ ᱴᱷᱤᱠᱟᱹ ᱠᱟᱜ ᱢᱟ, ᱵᱤᱡᱮᱛᱟᱲᱟ ᱵᱞᱚᱠ ᱥᱮᱫ ᱠᱟᱱᱟ, ᱵᱤᱡᱮᱛᱟᱲᱟ ᱥᱤᱢᱟᱹ, ᱡᱟᱦᱟᱸ ᱪᱮ ᱵᱤᱥᱩᱭ ᱥᱟᱭᱤᱰ, ᱵᱤᱥᱩᱭ ᱥᱟᱭᱤᱰ᱾ ᱵᱤᱥᱩᱭ ᱫᱚ ᱱᱚᱣᱟ ᱫᱚ ᱛᱟᱭᱚᱢᱚᱜᱼᱟ ᱵᱤᱥᱚᱭ ᱠᱷᱚᱱ ᱫᱚ, ᱟᱞᱮ ᱥᱮᱫ ᱠᱷᱚᱱ ᱫᱚ, ᱟᱨ ᱵᱟᱨᱤᱯᱚᱫᱟ ᱥᱮᱫ ᱠᱷᱚᱱ ᱫᱚ ᱢᱟᱲᱟᱝᱚᱜᱼᱟ ᱱᱟᱦᱟᱜ, ᱴᱷᱤᱠᱟᱹ ᱠᱟᱜ ᱢᱟ᱾ ᱟᱨ ᱱᱚᱜᱼᱚᱭ ᱱᱚᱰᱮ ᱜᱩᱯᱪᱩᱯ ᱯᱮᱭᱟ ᱠᱚ ᱡᱚᱢᱮ, ᱟᱹᱰᱤ ᱡᱳᱨ ᱜᱩᱯᱪᱩᱯ ᱟᱹᱠᱷᱨᱤᱧ ᱠᱚ ᱟᱹᱜᱩᱭᱟ᱾ ᱟᱫᱚ ᱜᱚᱴᱟ ᱧᱤᱫᱟᱹ ᱢᱟ ᱵᱟᱵᱚᱱ ᱛᱟᱦᱮᱱᱟ, ᱪᱤᱠᱟᱹᱛᱮ ᱪᱮ ᱜᱟᱯᱟ ᱦᱚᱸ ᱯᱨᱳᱜᱨᱟᱢ ᱢᱮᱱᱟᱜᱼᱟ ᱱᱟᱦᱟᱜ ᱟᱞᱮᱭᱟᱜ ᱫᱚ᱾ ᱟᱨ ᱛᱮᱦᱮᱧ ᱦᱚᱸ ᱟᱨ ᱱᱤᱱᱟᱹᱜ ᱱᱟᱦᱟᱜ ᱠᱚ ᱵᱷᱤᱲ ᱠᱟᱱᱟ ᱛᱟᱵᱚᱱ᱾ ᱱᱚᱜᱼᱚᱭ ᱱᱚᱣᱟ ᱨᱟᱹᱯᱩᱫ ᱮᱱᱟ ᱵᱟᱡᱟᱨ ᱜᱚᱰᱟ, ᱦᱮᱸ ᱪᱮ, ᱵᱟᱡᱟᱨ ᱜᱚᱰᱟ, ᱦᱮᱸ ᱪᱮ᱾ ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱟᱞᱚᱢ ᱡᱚᱨᱚᱭᱟ᱾ ᱨᱟᱹᱦᱤ ᱪᱟᱹᱣᱰᱟᱹᱨ ᱪᱮᱛᱟᱱ ᱨᱮ ᱢᱮᱫ ᱫᱟᱜ ᱟᱞᱚᱢ ᱡᱚᱨᱚᱭᱟ ᱯᱮᱲᱟ ᱢᱟᱹᱭ, ᱢᱟᱱᱮ ᱯᱮᱲᱟ ᱢᱟᱹᱭ ᱛᱟᱱᱟᱜ ᱦᱩᱱᱟᱹᱝ ᱠᱚᱭᱟ᱾ ᱚᱱᱠᱟ ᱛᱟᱵᱚᱱ ᱦᱮᱸ ᱪᱮ᱾ ᱟᱨ ᱫᱷᱟᱹᱨᱛᱤ ᱟᱭᱳ ᱠᱚᱞᱮ ᱨᱮᱫᱚ 70 ᱴᱟᱠᱟ᱾ ᱟᱨ ᱢᱟᱹᱪᱤ ᱪᱮᱭᱟᱨ ᱨᱮᱫᱚ ᱴᱤᱠᱤᱴ ᱫᱚ ᱱᱟᱦᱟᱜ 100 ᱴᱟᱠᱟ᱾ ᱢᱟᱱᱮ ᱵᱟᱨᱭᱟ ᱜᱮ ᱱᱟᱦᱟᱜ ᱢᱮᱱᱟᱜᱼᱟ, ᱱᱚᱛᱮ ᱫᱚ ᱥᱯᱮᱥᱟᱞ ᱫᱚ ᱵᱟᱹᱱᱩᱜᱼᱟ ᱯᱟᱞᱮᱱ, ᱦᱮᱸ ᱪᱮ? ᱢᱟᱱᱮ VIP ᱠᱚ ᱚᱱᱠᱟ ᱛᱟᱦᱮᱱᱟ ᱪᱮ ᱟᱹᱰᱤ ᱜᱟᱱ᱾ ᱱᱚᱜᱼᱚᱭ ᱱᱚᱰᱮ ᱧᱮᱞ ᱯᱮ᱾ ᱢᱟ ᱴᱟᱺᱰᱤ ᱵᱷᱤᱛᱤᱨ ᱵᱚᱱ ᱵᱚᱞᱚᱱ ᱠᱟᱱᱟ ᱱᱚᱛᱮ ᱱᱟ, ᱦᱮᱸ ᱪᱮ? ᱟᱨ ᱱᱚᱛᱮ ᱢᱟ ᱚᱱᱮ ᱤᱭᱟᱹ ᱪᱮᱫ ᱠᱚ ᱢᱮᱱᱟᱭᱟ, ᱱᱚᱜᱼᱚᱭ ᱱᱚᱝᱠᱟ ᱫᱷᱟᱨᱟ ᱡᱟᱭᱜᱟ ᱠᱟᱱᱟ ᱱᱟᱦᱟᱜ ᱛᱟᱵᱚᱱ, ᱧᱮᱞ ᱯᱮ᱾ ᱟᱫᱚ ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱢᱮᱱ ᱫᱚ ᱢᱚᱛᱞᱚᱵ ᱪᱮᱫ, ᱢᱮᱱ ᱩᱛᱟᱹᱨᱟᱹᱧ ᱪᱮ ᱵᱟᱝᱟ, ᱱᱚᱛᱮ ᱫᱚ ᱟᱵᱚ ᱠᱚᱢᱯᱤᱴᱤᱥᱚᱱ ᱰᱨᱟᱢᱟ ᱚᱯᱮᱠᱠᱷᱟ, ᱱᱚᱝᱠᱟ ᱠᱚᱢᱯᱤᱴᱤᱥᱚᱱ ᱰᱨᱟᱢᱟ ᱞᱮᱠᱟ ᱥᱴᱮᱡᱽ ᱜᱮ ᱱᱟᱦᱟᱜ ᱠᱚ ᱵᱮᱱᱟᱣ ᱟᱠᱟᱫ ᱛᱟᱵᱚᱱ, ᱵᱩᱡᱷᱟᱹᱣ ᱪᱮ? ᱚᱱᱮ ᱚᱱᱠᱟ ᱫᱷᱟᱨᱟ᱾ ᱟᱨ ᱱᱚᱣᱟ ᱢᱟ ᱠᱚᱢᱯᱤᱴᱤᱥᱚᱱ ᱰᱨᱟᱢᱟ ᱞᱮᱠᱟ ᱜᱮ ᱱᱟᱦᱟᱜ ᱥᱴᱮᱡᱽ ᱠᱚᱢᱟ ᱠᱚ ᱵᱮᱱᱟᱣ ᱟᱠᱟᱫ, ᱫᱚ ᱞᱟᱭᱤᱴ ᱠᱚᱫᱚ ᱪᱮᱫ ᱞᱮᱠᱟ᱾ ᱟᱨ ᱱᱚᱛᱮ ᱜᱮ ᱱᱟᱦᱟᱜ ᱞᱤᱧ ᱵᱚᱞᱚ ᱜᱚᱫ ᱟᱠᱟᱱᱟ ᱛᱟᱵᱚᱱ, ᱦᱮᱸ ᱪᱮ? ᱟᱨ ᱚᱱᱛᱮ ᱠᱷᱚᱱ ᱞᱟᱭᱤᱴ ᱦᱤᱡᱩᱜ ᱠᱟᱱᱟ ᱱᱟᱦᱟᱜ, ᱟᱨ ᱪᱮᱫ ᱞᱮᱠᱟ ᱧᱮᱞᱚᱜ ᱠᱟᱱᱟ ᱚᱱᱟ ᱢᱟ ᱵᱟᱹᱧ ᱵᱟᱰᱟᱭ ᱜᱚᱫ ᱟᱠᱟᱫᱼᱟ᱾ ᱠᱮᱢᱮᱨᱟ ᱠᱳᱣᱟᱞᱤᱴᱤ ᱢᱟ ᱱᱟᱦᱟᱜ ᱦᱤᱡᱩᱜ ᱜᱮᱭᱟ ᱱᱟᱦᱟᱜ᱾ ᱟᱫᱚ ᱵᱷᱤᱛᱤᱨ ᱨᱮ ᱱᱤᱛᱚᱜ ᱫᱚ ᱢᱮᱱᱟᱜ ᱵᱚᱱᱟ᱾ ᱟᱨ ᱵᱟᱥᱠᱮ ᱥᱟᱣᱩᱱᱰ ᱠᱟᱱᱟ ᱱᱟᱦᱟᱜ, ᱵᱟᱥᱠᱮ ᱥᱟᱣᱩᱱᱰ ᱢᱚᱛᱞᱚᱵ ᱱᱚᱣᱟ ᱠᱚᱱᱴᱟᱠ ᱫᱚ ᱢᱟᱹᱱᱤᱱ ᱢᱟᱪᱚ ᱵᱤᱥᱩᱭ, ᱦᱮᱸ ᱪᱮ? ᱟᱨ ᱱᱚᱣᱟ ᱠᱚᱱᱴᱟᱠᱴ ᱱᱚᱢᱵᱚᱨ ᱠᱚ ᱢᱮᱱᱟᱜᱼᱟ ᱚᱸᱰᱮ ᱜᱮ ᱱᱟᱦᱟᱜ᱾ ᱱᱚᱜᱼᱚᱭ ᱱᱚᱰᱮ ᱛᱟᱵᱚᱱ ᱥᱴᱮᱡᱽ ᱫᱚ, ᱱᱚᱰᱮ ᱜᱮ ᱱᱟᱦᱟᱜ ᱠᱚ ᱰᱟᱱᱥᱟ, ᱫᱷᱤᱱᱟᱹᱝ ᱠᱚ ᱰᱟᱱᱥᱟ᱾ ᱵᱟᱥ᱾ ᱟᱨ ᱱᱤᱛᱚᱜ ᱠᱷᱚᱱ ᱜᱮᱠᱚ ᱦᱮᱡ ᱵᱟᱲᱟ ᱟᱠᱟᱱᱟ ᱯᱮᱲᱟ ᱠᱩᱲᱤ ᱠᱚ᱾ ᱟᱨ ᱚᱱᱮ ᱚᱱᱠᱟ ᱱᱟᱦᱟᱜ ᱤᱧ ᱫᱮᱠᱷᱟᱣᱟᱫ ᱯᱮᱭᱟ ᱛᱟᱵᱚᱱ᱾ ᱟᱨ ᱱᱚᱣᱟ ᱫᱚ ᱱᱟᱦᱟᱜ ᱱᱚᱰᱮ ᱜᱮ ᱱᱚᱣᱟ ᱵᱷᱤᱰᱤᱭᱳ ᱛᱟᱵᱚᱱ ᱮᱱᱰ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱟᱹᱰᱤ ᱡᱳᱨ ᱢᱮᱦᱱᱚᱛ ᱯᱟᱲᱟᱜ ᱠᱟᱱᱟ ᱵᱷᱤᱰᱤᱭᱳ ᱞᱟᱹᱜᱤᱫ᱾ ᱟᱨ ᱦᱚᱲ ᱠᱚᱢᱟ ᱚᱱᱠᱟ ᱠᱚ ᱫᱩᱲᱩᱵ ᱵᱟᱲᱟ ᱟᱠᱟᱱᱟ, ᱟᱬᱜᱟᱛ ᱨᱮᱠᱚ ᱵᱚᱞᱚᱭᱮᱱᱟ ᱪᱮ ᱪᱮᱫ ᱞᱮᱠᱟ? ᱱᱚᱜᱼᱚᱭ ᱱᱚᱣᱟ ᱪᱮᱭᱟᱨ ᱠᱚᱢᱟ ᱟᱹᱣᱨᱤ ᱠᱚ ᱤᱭᱟᱹᱭᱟ, ᱱᱚᱢᱵᱚᱨᱤᱝ ᱠᱚᱫᱚ ᱵᱟᱠᱚ ᱱᱚᱢᱵᱚᱨᱤᱝ ᱟᱠᱟᱫᱼᱟ, ᱦᱮᱢᱵᱨᱚᱢ ᱪᱮᱭᱟᱨ ᱠᱟᱱᱟ᱾ ᱟᱨ ᱡᱟᱦᱟᱸᱭ ᱠᱚᱯᱮ ᱠᱩᱥᱤᱭᱟᱜ ᱠᱟᱱᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ᱾